ᱡᱚᱦᱟᱨ ᱜᱮ, ᱥᱟᱱᱛᱟᱲᱤ ᱠᱤᱰᱥ ᱪᱮᱱᱮᱞ ᱠᱷᱚᱱ ᱤᱧ ᱜᱮ ᱰᱤᱜᱽᱨᱤ ᱥᱚᱨᱮᱱ᱾ ᱛᱮᱦᱮᱧ ᱫᱚ ᱤᱧ ᱱᱚᱝᱠᱟᱱ ᱠᱷᱮᱞ ᱤᱧ ᱫᱮᱠᱷᱟᱣ ᱟᱯᱮᱭᱟ, ᱡᱟᱦᱟᱸ ᱫᱚ ᱱᱮᱛᱟᱨ ᱵᱟᱠᱚ ᱠᱷᱮᱞ ᱜᱮᱭᱟ᱾ ᱤᱧ ᱜᱚᱲᱚᱢ ᱦᱟᱲᱟᱢ ᱟᱨ ᱤᱧ ᱜᱚᱲᱚᱢ ᱵᱩᱲᱦᱤ ᱴᱷᱮᱱᱤᱧ ᱟᱸᱡᱚᱢ ᱠᱟᱜᱼᱟ, ᱱᱚᱣᱟ ᱠᱷᱮᱞ ᱫᱚ ᱪᱮᱛᱟ ᱥᱮᱫᱟᱭ ᱠᱚ ᱠᱷᱮᱞ ᱛᱟᱦᱮᱸᱫ᱾ ᱴᱷᱤᱠ ᱜᱮᱭᱟ, ᱛᱚᱵᱮ ᱫᱮᱞᱟ ᱵᱚᱱ ᱮᱛᱚᱦᱚᱵ ᱞᱮᱜᱮ᱾ ᱦᱳᱭ, ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱠᱷᱮᱞ ᱜᱮ, ᱵᱟᱹᱞᱤ ᱨᱮ ᱩᱠᱩ ᱪᱩᱠᱩ ᱠᱷᱮᱞ᱾ ᱥᱮᱫᱟᱭ ᱫᱚ ᱡᱟᱹᱱᱤᱡ ᱱᱮᱛᱟᱨ ᱞᱮᱠᱟ ᱠᱷᱮᱞᱱᱟ ᱠᱚ ᱠᱤᱨᱤᱧ ᱛᱮ ᱵᱟᱝ ᱧᱟᱢᱚᱜ ᱛᱟᱦᱮᱸᱫ, ᱟᱨ ᱚᱱᱟ ᱥᱟᱶᱛᱮ ᱨᱮᱸᱜᱮᱡ ᱢᱟᱵᱚᱱ ᱨᱮᱸᱜᱮᱡ ᱜᱮ ᱛᱟᱦᱮᱸᱫ᱾ ᱚᱱᱟ ᱛᱮᱜᱮ ᱡᱟᱹᱱᱤᱡ ᱠᱩᱞᱦᱤ ᱵᱟᱹᱞᱤ ᱨᱮ ᱮᱱᱮᱡ ᱮᱱᱮᱡ ᱛᱮᱜᱮ ᱟᱵᱚᱨᱤᱱ ᱜᱚᱲᱚᱢ ᱦᱟᱲᱟᱢ ᱟᱨ ᱜᱚᱲᱚᱢ ᱵᱩᱲᱦᱤ ᱛᱟᱠᱚ ᱠᱚ ᱦᱟᱨᱟ ᱟᱠᱟᱱᱟ᱾ ᱟᱨ ᱱᱚᱣᱟ ᱠᱩᱞᱦᱤ ᱵᱟᱹᱞᱤ ᱮᱱᱮᱡ ᱠᱟᱛᱷᱟ ᱫᱚ ᱥᱮᱨᱮᱧ ᱛᱟᱞᱟ ᱠᱚᱛᱮ ᱜᱮᱞᱮ ᱟᱸᱡᱚᱢ ᱵᱟᱲᱟ ᱟᱠᱟᱜᱼᱟ᱾ ᱱᱟᱦᱟᱜ ᱟᱞᱮ ᱞᱮᱠᱟᱱ ᱜᱤᱫᱽᱨᱟᱹ ᱠᱚᱫᱚ ᱢᱮᱫ ᱛᱮᱫᱚ ᱵᱟᱞᱮ ᱧᱮᱞ ᱠᱟᱣᱱᱟ᱾ ᱟᱫᱚ ᱚᱱᱟᱛᱮ ᱤᱧ ᱜᱚᱲᱚᱢ ᱦᱟᱲᱟᱢ ᱟᱨ ᱤᱧ ᱜᱚᱲᱚᱢ ᱵᱩᱲᱦᱤᱭᱟᱜ ᱜᱚᱲᱚ ᱛᱮ ᱱᱚᱣᱟ ᱠᱷᱮᱞ ᱟᱯᱮ ᱴᱷᱮᱱᱤᱧ ᱩᱫᱩᱜ ᱥᱚᱫᱚᱨᱮᱜᱼᱟ᱾ ᱱᱚᱣᱟ ᱮᱱᱮᱡ ᱡᱚᱝ ᱛᱮᱫᱚ ᱵᱟᱨᱭᱟ ᱜᱤᱫᱽᱨᱟᱹ ᱠᱤᱱ ᱞᱟᱜᱟᱜᱼᱟ᱾ ᱱᱚᱣᱟ ᱵᱟᱹᱞᱤ ᱨᱮ ᱢᱤᱫ ᱠᱮᱪᱟᱜ ᱠᱟᱰᱮᱡ ᱢᱤᱫ ᱦᱚᱲ ᱫᱚᱭ ᱩᱠᱩᱭᱟ ᱟᱨ ᱢᱤᱫ ᱦᱚᱲ ᱫᱚ ᱵᱟᱨ ᱛᱤ ᱛᱮ ᱚᱛᱟ ᱠᱟᱛᱮ ᱯᱟᱸᱡᱟᱭᱟᱭ᱾ ᱧᱟᱢ ᱞᱮᱠᱷᱟᱱᱮ ᱩᱱᱤ ᱯᱟᱹᱨᱤ ᱩᱠᱩᱭᱟᱭ᱾ ᱟᱨ ᱚᱱᱠᱟ ᱚᱱᱠᱟᱛᱮ ᱚᱠᱚᱭᱟᱜ ᱯᱚᱭᱮᱱᱴ ᱡᱟᱹᱥᱛᱤᱜᱼᱟ, ᱩᱱᱤ ᱫᱚ ᱚᱠᱚᱭᱟᱜ ᱯᱚᱭᱮᱱᱴ ᱠᱚᱢᱟ, ᱩᱱᱤ ᱛᱤᱨᱮ ᱵᱟᱹᱞᱤ ᱟᱸᱡᱽᱞᱮ ᱦᱚᱪᱚᱭ ᱛᱮ ᱚᱱᱟᱨᱮ ᱠᱟᱰᱮᱡ ᱮ ᱩᱠᱩᱭ ᱛᱮ ᱢᱮᱫ ᱮ ᱵᱮᱫᱮᱭᱟ᱾ ᱤᱱᱟᱹ ᱛᱟᱭᱚᱢ ᱚᱸᱰᱮ ᱵᱟᱨ ᱯᱮ ᱫᱷᱟᱣ ᱮ ᱟᱹᱪᱩᱨᱮ ᱛᱮ ᱡᱟᱦᱟᱸ ᱥᱮᱱ ᱜᱮ ᱵᱟᱹᱭ ᱵᱟᱹᱭ ᱛᱮ ᱤᱫᱤ ᱠᱟᱛᱮ ᱚᱱᱟ ᱵᱟᱹᱞᱤ ᱢᱮᱥᱟ ᱠᱟᱰᱮᱡ ᱮ ᱜᱤᱰᱤ ᱦᱚᱪᱚᱭᱮᱭᱟ᱾ ᱤᱱᱟᱹ ᱛᱟᱭᱚᱢ ᱟᱨᱦᱚᱸᱭ ᱨᱩᱣᱟᱹᱲ ᱟᱹᱜᱩᱭᱮᱭᱟ᱾ ᱟᱫᱚ ᱛᱤ ᱛᱮ ᱵᱮᱫ ᱞᱮᱫᱮ ᱢᱮᱫ ᱮ ᱟᱲᱟᱜ ᱮᱭᱟ᱾ ᱤᱱᱟᱹ ᱛᱟᱭᱚᱢ ᱩᱱᱤ ᱚᱱᱟ ᱠᱟᱰᱮᱡ ᱯᱟᱸᱡᱟ ᱧᱟᱢ ᱦᱩᱭ ᱟᱭᱟ᱾ ᱧᱟᱢ ᱞᱮᱠᱷᱟᱱ ᱩᱱᱤ ᱫᱟᱲᱮᱭᱮᱱᱟᱭ, ᱟᱨ ᱡᱩᱫᱤ ᱵᱟᱭ ᱧᱟᱢᱟ ᱛᱟᱦᱞᱮ ᱠᱷᱟᱱᱮ ᱦᱟᱨᱟᱭᱮᱱᱟ᱾ ᱱᱚᱣᱟ ᱜᱮ ᱠᱩᱞᱦᱤ ᱵᱟᱹᱞᱤ ᱨᱮ ᱩᱠᱩ ᱪᱩᱠᱩ ᱮᱱᱮᱡ ᱡᱚᱝ ᱫᱚ᱾ ᱢᱟ ᱮᱱᱠᱷᱟᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱧᱮᱞ ᱞᱟᱹᱜᱤᱫ ᱛᱮ ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱮᱞ ᱟᱭᱠᱚᱱ ᱴᱤᱯᱟᱹᱣ ᱛᱟᱵᱚᱱ ᱯᱮ, ᱤᱱᱟᱹ ᱠᱷᱟᱱ ᱤᱧᱟᱹᱜ ᱱᱮᱠᱥᱴ ᱵᱷᱤᱰᱤᱭᱳ ᱯᱮ ᱧᱮᱞ ᱫᱟᱲᱮᱭᱟᱜᱼᱟ᱾ ᱢᱟ ᱮᱱᱠᱷᱟᱱ ᱡᱚᱦᱟᱨ ᱜᱮ, ᱵᱟᱭ ᱵᱟᱭ᱾